ᱦᱮᱞᱳ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱚᱣᱟ ᱵᱷᱮᱨᱰᱟ ᱠᱟᱱᱟ᱾ ᱱᱚᱣᱟ ᱫᱚᱠᱚ ᱢᱮᱛᱟᱜᱼᱟ ᱴᱟᱺᱰᱤ ᱵᱷᱮᱨᱰᱟ᱾ ᱱᱚᱣᱟ ᱴᱟᱺᱰᱤ ᱵᱷᱮᱨᱰᱟ ᱱᱚᱜᱼᱚᱭ ᱵᱚᱱ ᱧᱮᱞ ᱫᱟᱲᱮᱭᱟᱜᱼᱟ, ᱚᱱᱠᱟ ᱡᱚ ᱛᱮᱫ ᱠᱟᱱᱟ᱾ ᱱᱚᱣᱟ ᱫᱚ ᱟᱹᱰᱤ ᱢᱟᱨᱟᱝ ᱨᱟᱱ ᱠᱟᱱᱟ, ᱡᱟᱦᱟᱸᱭ ᱠᱚᱣᱟᱜ ᱰᱟᱴᱟ ᱰᱷᱤᱞ ᱜᱮᱭᱟ ᱟᱨ ᱰᱷᱤᱞᱚᱜ ᱠᱟᱱ ᱛᱟᱠᱚᱣᱟ ᱜᱷᱟᱱᱮ ᱜᱷᱩᱲᱤ, ᱟᱨ ᱰᱟᱠᱛᱚᱨ ᱨᱟᱱ ᱛᱮᱠᱚ ᱞᱟᱸᱜᱟᱣ ᱠᱟᱱᱟ, ᱩᱱᱠᱩ ᱫᱚ ᱥᱮᱛᱟᱜ ᱨᱮ ᱱᱚᱣᱟ ᱛᱮᱠᱚ ᱫᱟᱹᱛᱟᱹᱱ ᱞᱮᱱᱠᱷᱟᱡ, ᱢᱤᱫ ᱦᱟᱯᱛᱟ ᱠᱚ ᱫᱟᱹᱛᱟᱹᱱ ᱞᱮᱱᱠᱷᱟᱱ ᱤᱱᱟᱹᱜ ᱛᱮᱜᱮ ᱨᱮᱡᱟᱞᱴ ᱠᱚ ᱧᱮᱞ ᱫᱟᱲᱮᱭᱟᱜᱼᱟ, ᱵᱚᱞᱮ ᱥᱟᱹᱨᱤᱜᱮ ᱱᱚᱣᱟ ᱫᱚ ᱴᱟᱭᱤᱴᱚᱜ ᱠᱟᱱᱟ, ᱟᱹᱰᱤ ᱡᱟᱹᱥᱛᱤ ᱴᱟᱭᱤᱴᱚᱜᱼᱟ᱾ ᱱᱚᱣᱟ ᱫᱚ ᱤᱧ ᱴᱨᱟᱭ ᱠᱟᱫᱟ ᱟᱨ ᱤᱧ ᱞᱮᱜᱟᱣ ᱠᱟᱫᱟ᱾ ᱡᱚᱠᱷᱚᱱ ᱤᱧᱟᱹᱜ ᱰᱟᱴᱟ ᱪᱚᱣᱟᱜᱚᱜ ᱠᱟᱱ ᱛᱟᱦᱮᱱᱟ, ᱩᱱ ᱡᱚᱠᱷᱚᱡ ᱠᱷᱚᱡ ᱤᱧ ᱵᱟᱲᱟᱭᱟ, ᱟᱨ ᱩᱱ ᱡᱚᱠᱷᱚᱱ ᱫᱟᱹᱛᱟᱹᱱᱤ ᱞᱮᱱᱟ, ᱰᱷᱤᱞ ᱠᱟᱱ ᱛᱤᱧ ᱛᱟᱦᱮᱸ ᱠᱟᱱᱟ᱾ ᱟᱨ ᱩᱱ ᱡᱚᱠᱷᱚᱡ ᱜᱮ ᱱᱚᱣᱟᱧ ᱫᱟᱹᱛᱟᱹᱱᱤᱭᱮᱱ ᱛᱮ ᱵᱩᱡᱽ ᱫᱟᱲᱮᱭᱟᱜ ᱠᱟᱹᱱᱟᱹᱧ, ᱩᱨᱤᱡ ᱮᱱ ᱛᱤᱧᱟ᱾ ᱟᱫᱚᱧ ᱵᱩᱡᱽ ᱠᱮᱫᱟ ᱥᱟᱹᱨᱤᱜᱮ ᱵᱮᱨᱰᱟ ᱛᱮᱫᱚ ᱩᱨᱤᱡᱚᱜᱼᱟ ᱰᱟᱴᱟ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱵᱚᱱ, ᱱᱚᱜᱼᱚᱭ ᱰᱟᱹᱨ ᱛᱮᱫ, ᱱᱚᱜᱼᱚᱭ ᱠᱚ ᱰᱟᱹᱨ ᱛᱮᱫ ᱛᱮ ᱫᱟᱹᱛᱟᱹᱱᱤ ᱞᱮᱱᱠᱷᱟᱡ ᱚᱱᱠᱟ ᱥᱟᱠᱟᱢ, ᱱᱚᱣᱟ ᱫᱚ ᱛᱷᱚᱲᱟ ᱞᱟᱹᱴᱩ ᱞᱟᱹᱴᱩ ᱧᱚᱜ ᱜᱮᱭᱟ᱾ ᱟᱨᱦᱚᱸ ᱢᱮᱱᱟᱜᱼᱟ, ᱚᱱᱟ ᱴᱟᱺᱰᱤ ᱵᱷᱮᱨᱰᱟ ᱠᱟᱱᱟ, ᱞᱟᱹᱴᱩ ᱵᱷᱮᱨᱰᱟ ᱢᱮᱱᱟᱜᱼᱟ, ᱞᱟᱹᱴᱩ ᱞᱟᱹᱴᱩ ᱫᱟᱨᱮ, ᱚᱱᱟ ᱛᱮᱦᱚᱸ ᱫᱟᱹᱛᱟᱹᱱᱤ ᱞᱮᱱᱠᱷᱟᱡ ᱪᱮᱫ ᱯᱨᱚᱵᱞᱮᱢ ᱵᱟᱹᱱᱩᱜᱼᱟ᱾ ᱟᱹᱰᱤ ᱢᱚᱡᱽ ᱜᱮᱭᱟ ᱡᱟᱦᱟᱸᱭ ᱠᱚ ᱰᱟᱴᱟ ᱰᱷᱤᱞ ᱠᱷᱟᱡ ᱫᱚ᱾ ᱵᱩᱲᱦᱤ ᱦᱟᱲᱟᱢ ᱦᱚᱲ ᱠᱚᱵᱚᱱ ᱧᱮᱞ ᱠᱟᱜ ᱠᱚᱜᱮᱭᱟ, ᱰᱟᱴᱟ ᱰᱷᱤᱞ ᱜᱮᱛᱟ ᱠᱚᱣᱟ, ᱩᱱᱠᱩ ᱠᱚ ᱫᱟᱹᱛᱟᱹᱱᱤ ᱞᱮᱱᱠᱷᱟᱡ ᱩᱨᱤᱡᱚᱜ ᱛᱟᱠᱚ ᱜᱮᱭᱟ᱾ ᱟᱨ ᱠᱷᱟᱥ ᱠᱟᱨ ᱠᱟᱹᱴᱤᱡ ᱠᱚ ᱥᱮ ᱚᱠᱚᱭ ᱠᱚ ᱫᱟᱲᱮ ᱦᱚᱲ, ᱩᱱᱠᱩᱣᱟᱜ ᱫᱚ ᱟᱹᱰᱤ ᱩᱥᱟᱹᱨᱟ ᱜᱮ ᱩᱨᱤᱡᱚᱜᱼᱟ ᱱᱚᱣᱟ ᱛᱮ ᱫᱟᱹᱛᱟᱹᱱᱤ ᱞᱮᱱᱠᱷᱟᱡ᱾ ᱱᱚᱜᱼᱚᱭ ᱧᱮᱞ ᱫᱟᱲᱮᱭᱟᱜᱼᱟ ᱵᱚᱱ, ᱴᱟᱺᱰᱤ ᱵᱷᱮᱨᱰᱟ, ᱞᱟᱹᱴᱩ ᱵᱷᱮᱨᱰᱟ, ᱞᱟᱹᱴᱩ ᱵᱷᱮᱨᱰᱟ ᱱᱤᱭᱟᱹ ᱠᱚᱨᱮ ᱵᱟᱹᱱᱩᱜᱼᱟ, ᱵᱟᱠᱷᱟᱱ ᱩᱫᱩᱜ ᱠᱮᱵᱚᱱᱟᱹᱧ᱾ ᱴᱷᱤᱠ ᱜᱮᱭᱟ, ᱯᱟᱥᱮᱡ ᱟᱹᱰᱤ ᱢᱚᱡᱽ ᱯᱮ ᱵᱩᱡᱷᱟᱹᱣ ᱠᱮᱫᱟ᱾ ᱴᱷᱤᱠ ᱜᱮᱭᱟ, ᱥᱟᱶᱛᱮ ᱞᱟᱭᱤᱠ ᱥᱟᱵᱥᱠᱨᱟᱭᱤᱵ ᱛᱟᱵᱚᱱ ᱯᱮ, ᱱᱚᱝᱠᱟᱱ ᱱᱟᱣᱟ ᱱᱟᱣᱟ ᱟᱯᱰᱮᱴ ᱨᱟᱱ ᱨᱮᱦᱮᱫ ᱠᱚ ᱵᱟᱨᱮᱛᱮ ᱦᱤᱡᱩᱜ ᱠᱟᱱᱟ᱾ ᱟᱹᱰᱤ ᱢᱚᱡᱽ ᱜᱮ ᱛᱷᱚᱲᱟ ᱜᱟᱱ ᱞᱩᱲᱤ ᱞᱩᱲᱤ ᱠᱟᱜ ᱫᱟᱹᱛᱟᱹᱱᱤ ᱡᱚᱠᱷᱚᱡ, ᱮᱱᱠᱷᱟᱱ ᱛᱟᱭᱱᱚᱢ ᱛᱮ ᱯᱷᱨᱮᱥ ᱠᱟᱜᱼᱟ᱾ ᱟᱹᱰᱤ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱤᱱᱠᱟ ᱜᱮ᱾ ᱟᱨᱦᱚᱸ ᱦᱤᱡᱩᱜ ᱠᱟᱱ ᱵᱷᱤᱰᱤᱭᱳ ᱨᱮ ᱟᱨᱵᱚᱱ ᱜᱟᱞᱢᱟᱨᱟᱜᱼᱟ ᱱᱟᱣᱟ ᱱᱟᱣᱟ ᱚᱱᱠᱟᱱᱟᱜ ᱯᱷᱟᱭᱫᱟ ᱵᱟᱞᱟ ᱫᱟᱨᱮ᱾ ᱢᱤᱢᱤᱫ ᱜᱚᱴᱮᱡ ᱜᱤᱧ ᱩᱫᱩᱜᱟ, ᱪᱮᱫᱟᱜ ᱥᱮ ᱵᱷᱤᱰᱤᱭᱳ ᱞᱟᱹᱴᱩᱜ ᱠᱟᱱ ᱛᱟᱵᱚᱱᱟ᱾ ᱤᱱᱟᱹᱜᱮ, ᱞᱟᱭᱤᱠ ᱥᱟᱵᱥᱠᱨᱟᱭᱤᱵ ᱟᱞᱚᱯᱮ ᱦᱤᱲᱤᱧ ᱛᱟᱵᱚᱱᱟ, ᱵᱟᱨ ᱵᱟᱨ ᱤᱧ ᱢᱮᱛᱟ ᱯᱮ ᱠᱟᱱᱟ᱾ ᱟᱨ ᱡᱮᱢᱚᱱ ᱦᱤᱡᱩᱜ ᱠᱟᱱ ᱚᱱᱠᱟᱱᱟᱜ ᱱᱟᱣᱟ ᱱᱟᱣᱟ ᱟᱯᱰᱮᱴ ᱦᱤᱡᱩᱜ ᱛᱮ ᱟᱯᱮ ᱯᱮ ᱧᱮᱞ ᱫᱟᱲᱮᱭᱟᱜᱼᱟ᱾ ᱴᱷᱤᱠ ᱜᱮᱭᱟ, ᱵᱟᱭ᱾